ᱱᱤᱛᱚᱜ ᱚᱱᱠᱟ ᱜᱤᱧ ᱥᱮᱴᱮᱨ ᱟᱠᱟᱱᱟ ᱩᱰᱤᱥᱟ ᱯᱚᱱᱚᱛ ᱵᱟᱞᱮᱥᱚᱨ ᱦᱚᱱᱚᱛ ᱵᱚᱥᱛᱟ ᱵᱚᱱᱚᱛ ᱨᱮ ᱢᱮᱱᱟᱜ ᱨᱟᱡᱽᱜᱷᱟᱴ ᱡᱟᱝ ᱵᱟᱦᱟ ᱛᱩᱯᱩᱱᱟᱹᱭ ᱜᱷᱟᱴ᱾ ᱛᱮᱦᱮᱧ ᱚᱫᱤᱱ ᱨᱮ ᱛᱮᱦᱮᱧ ᱱᱩᱠᱩ ᱟᱹᱫᱤᱵᱟᱹᱥᱤ ᱠᱚᱰᱟᱯᱟᱲᱟ ᱨᱮᱱ ᱟᱹᱫᱤᱵᱟᱹᱥᱤ ᱦᱮᱡ ᱠᱟᱛᱮ ᱱᱚᱣᱟ ᱡᱟᱝ ᱵᱟᱦᱟ ᱛᱩᱯᱩᱱᱟᱹᱭ ᱜᱷᱟᱴ ᱨᱮ ᱡᱟᱝ ᱵᱟᱦᱟ ᱠᱚ ᱛᱩᱯᱩᱭᱮᱫᱼᱟ᱾ ᱛᱚ ᱱᱚᱰᱮᱱ ᱠᱚ ᱯᱟᱨᱜᱟᱱᱟ ᱵᱟᱵᱟ ᱛᱟᱠᱚ ᱛᱮᱦᱮᱧ ᱡᱟᱦᱟᱸ ᱛᱤᱱᱟᱹᱜ ᱯᱟᱨᱜᱟᱱᱟ ᱠᱚ ᱢᱮᱱᱟᱜ ᱠᱚᱣᱟ, ᱩᱱᱠᱩ ᱱᱚᱣᱟ ᱡᱟᱝ ᱵᱟᱦᱟ ᱵᱟᱝ ᱠᱚ ᱛᱩᱯᱩ ᱦᱚᱪᱚᱣᱟᱜ ᱠᱟᱱᱟ᱾ ᱪᱮᱫᱟᱜ ᱵᱟᱝ ᱠᱚ ᱛᱩᱯᱩ ᱦᱚᱪᱚᱣᱟᱜ ᱠᱟᱱᱟ, ᱪᱮᱫᱟᱜ, ᱪᱮᱫ ᱠᱷᱟᱹᱛᱤᱨ, ᱚᱱᱟ ᱨᱮᱱᱟᱜ ᱜᱮ ᱢᱤᱫ ᱡᱷᱟᱞᱟᱠ ᱵᱚᱱ ᱧᱮᱞᱟ᱾ ᱢᱟᱥᱮ ᱜᱚᱢᱠᱮ, ᱟᱹᱵᱤᱱ ᱩᱯᱨᱩᱢ ᱥᱟᱶᱛᱮ ᱱᱚᱰᱮ ᱟᱹᱵᱤᱱᱟᱜ ᱪᱤᱞᱤ ᱢᱮᱱᱟᱜ ᱵᱤᱱᱟ? ᱟᱹᱞᱤᱧ ᱫᱚ ᱵᱩᱫᱷᱤᱨᱟᱢ ᱢᱟᱹᱡᱷᱤ, ᱱᱚᱣᱟ ᱨᱟᱡᱽᱜᱷᱟᱴ ᱛᱩᱯᱩᱱᱟᱹᱭ ᱜᱷᱟᱴ, ᱜᱷᱟᱴ ᱯᱟᱨᱜᱟᱱᱟ᱾ ᱟᱫᱚ ᱜᱚᱢᱠᱮ, ᱟᱯᱮ ᱪᱮᱫ ᱚᱱᱠᱟ ᱛᱮᱦᱮᱧ ᱱᱩᱠᱩ ᱵᱟᱯᱮ ᱛᱩᱯᱩ ᱦᱚᱪᱚ ᱟᱠᱟᱱᱟ? ᱟᱸᱡᱚᱢᱚᱜ ᱠᱟᱱᱟ ᱱᱩᱠᱩ ᱠᱚ ᱞᱟᱹᱭᱮᱫᱼᱟ ᱵᱟᱝᱯᱮ ᱛᱩᱯᱩ ᱦᱚᱪᱚ ᱟᱠᱟᱱᱟ᱾ ᱦᱳᱭ, ᱱᱤᱛᱚᱜ ᱱᱩᱠᱩ ᱠᱚ ᱛᱩᱯᱩᱭᱟ ᱟᱨ ᱟᱞᱮ ᱵᱟᱞᱮ ᱛᱩᱯᱩ ᱦᱚᱪᱚ ᱟᱠᱟᱱᱟ᱾ ᱱᱚᱣᱟ ᱟᱞᱮ ᱟᱠᱚ ᱵᱷᱤᱛᱤᱨ ᱨᱮ ᱢᱤᱫᱴᱟᱝ ᱠᱟᱛᱷᱟ ᱨᱮᱱᱟᱜ ᱨᱮᱯᱮᱪᱮᱡ ᱥᱮ ᱨᱮᱯᱮᱡ ᱪᱟᱹᱞᱩᱜ ᱠᱟᱱᱟ᱾ ᱟᱫᱚ ᱵᱟᱞᱮ ᱛᱩᱯᱩ ᱦᱚᱪᱚ ᱨᱮᱱᱟᱜ ᱠᱟᱨᱚᱱ ᱫᱚ ᱱᱚᱣᱟ ᱠᱟᱱᱟ, ᱩᱱᱠᱩ ᱛᱮᱦᱮᱧ ᱟᱠᱚ ᱟᱹᱛᱩ ᱨᱮ ᱥᱚᱢᱟᱡᱽ ᱨᱮᱱᱟᱜ ᱞᱮᱠᱟᱛᱮ, ᱥᱚᱢᱟᱡᱽ ᱨᱮᱱᱟᱜ ᱠᱟᱹᱢᱤ ᱞᱮᱠᱟᱛᱮ ᱵᱟᱠᱚ ᱛᱟᱦᱮᱱ ᱠᱟᱱᱟ᱾ ᱵᱚᱸᱜᱟ ᱵᱩᱨᱩ ᱠᱚ ᱟᱠᱚ ᱡᱟᱦᱮᱨ ᱠᱚᱨᱮ ᱥᱤᱢ ᱵᱚᱸᱜᱟ ᱥᱟᱶᱛᱮ ᱱᱩᱱᱤᱭᱟᱹ ᱠᱟᱭᱨᱟ ᱦᱚᱸᱠᱚ ᱵᱚᱸᱜᱟᱭᱮᱫᱼᱟ᱾ ᱟᱫᱚ ᱜᱚᱢᱠᱮ, ᱚᱱᱟ ᱢᱟ ᱱᱩᱱᱤᱭᱟᱹ ᱠᱟᱭᱨᱟ ᱢᱟ ᱜᱚᱢᱠᱮ ᱵᱚᱸᱜᱟ ᱡᱤᱱᱤᱥ ᱠᱟᱱ ᱜᱮᱭᱟ, ᱛᱚ ᱪᱮᱫᱟᱜ ᱚᱱᱟ ᱠᱚ ᱵᱟᱨᱚᱱ ᱫᱚ? ᱵᱚᱸᱜᱟ ᱡᱤᱱᱤᱥ ᱫᱚ ᱵᱚᱸᱜᱟ ᱡᱤᱱᱤᱥ ᱠᱟᱱ ᱜᱮᱭᱟ, ᱢᱮᱱᱠᱷᱟᱱ ᱟᱵᱚ ᱛᱮᱦᱮᱧ ᱠᱷᱮᱨᱣᱟᱲ ᱥᱟᱶᱛᱟ ᱥᱮ ᱥᱟᱨᱱᱟ ᱫᱷᱚᱨᱚᱢᱟᱜ ᱫᱚ ᱡᱟᱦᱮᱨ ᱜᱟᱲ ᱫᱚ ᱚᱱᱟ ᱫᱚ ᱵᱚᱸᱜᱟ ᱵᱩᱨᱩ ᱫᱚ ᱵᱟᱝ ᱠᱟᱱᱟ᱾ ᱟᱫᱚ ᱚᱱᱟ ᱠᱚ ᱡᱚᱠᱷᱚᱱ ᱠᱷᱟᱹᱲᱤᱜ ᱠᱷᱟᱱ ᱵᱚᱱ, ᱚᱱᱟ ᱫᱚ ᱵᱚᱸᱜᱟᱭ ᱜᱮᱭᱟ ᱵᱚᱱ᱾ ᱱᱚᱜᱼᱚᱭ ᱛᱮᱦᱮᱧ ᱱᱚᱣᱟ ᱜᱷᱟᱴ ᱨᱮᱫᱚ ᱟᱵᱚ ᱩᱠᱷᱟᱹᱲ ᱢᱩᱴᱷᱤ ᱵᱚᱱ ᱵᱚᱸᱜᱟᱭᱟ᱾ ᱟᱵᱚ ᱫᱚ ᱚᱠᱟ ᱴᱷᱟᱶ ᱨᱮ ᱚᱠᱟ ᱵᱚᱱ ᱵᱚᱸᱜᱟᱭᱟ, ᱚᱱᱟ ᱴᱷᱟᱶ ᱨᱮ ᱚᱱᱟ ᱞᱟᱹᱠᱛᱤ ᱠᱟᱱᱟ᱾ ᱟᱨ ᱚᱱᱟ ᱴᱷᱟᱶ ᱨᱮ ᱡᱩᱫᱤ ᱚᱱᱟ ᱵᱟᱵᱚᱱ ᱵᱚᱸᱜᱟᱭᱟ, ᱛᱚᱵᱮ ᱚᱸᱰᱮ ᱜᱮ ᱟᱵᱚ ᱥᱮᱨᱣᱟ ᱵᱚᱱ ᱟᱫᱮᱜᱼᱟ ᱥᱮ ᱥᱮᱨᱣᱟ ᱠᱷᱚᱱ ᱵᱚᱱ ᱯᱚᱪᱚᱡᱚᱜᱼᱟ᱾ ᱦᱳᱭ, ᱟᱫᱚ ᱜᱚᱢᱠᱮ, ᱱᱚᱣᱟ ᱞᱟᱹᱜᱤᱫ ᱫᱚ ᱟᱹᱵᱤᱱ ᱪᱮᱫ ᱱᱤᱥᱯᱚᱛᱤ ᱵᱤᱱ ᱦᱟᱛᱟᱣ ᱟᱠᱟᱫ? ᱛᱮᱦᱮᱧ ᱫᱚ ᱵᱟᱝᱯᱮ ᱛᱩᱯᱩ ᱦᱚᱪᱚᱣᱟᱜᱼᱟ? ᱦᱳᱭ, ᱛᱮᱦᱮᱧ ᱫᱚ ᱱᱩᱠᱩ ᱞᱟᱹᱭ ᱵᱩᱡᱷᱟᱹᱣᱟᱫ ᱠᱚᱣᱟ ᱡᱮ ᱱᱚᱣᱟ ᱞᱟᱹᱜᱤᱫ ᱫᱚ ᱛᱮᱦᱮᱧ ᱟᱯᱮ ᱱᱚᱣᱟ ᱜᱷᱟᱴ ᱯᱟᱨᱜᱟᱱᱟ ᱠᱟᱛᱷᱟ ᱢᱟᱱᱟᱣ ᱵᱟᱛᱟᱣ ᱠᱟᱛᱮ ᱱᱚᱰᱮ ᱟᱞᱚᱯᱮ ᱛᱩᱯᱩᱭᱟ᱾ ᱟᱨ ᱱᱚᱣᱟ ᱠᱚ ᱨᱚᱯᱚᱲ ᱯᱚᱨᱮ ᱜᱮ ᱟᱯᱮ ᱯᱮ ᱛᱩᱯᱩᱭᱟ᱾ ᱟᱨ ᱚᱱᱟ ᱦᱚᱸ ᱱᱩᱠᱩ ᱟᱠᱚ ᱟᱹᱰᱤ ᱫᱩᱠ ᱥᱟᱺᱦᱤᱡ ᱠᱚ ᱢᱟᱱᱟᱣ ᱵᱟᱛᱟᱣ ᱠᱟᱜᱼᱟ᱾ ᱟᱨ ᱢᱟᱱᱟᱣ ᱵᱟᱛᱟᱣ ᱠᱟᱛᱮ ᱱᱚᱰᱮ ᱵᱟᱠᱚ ᱛᱩᱯᱩ ᱟᱠᱟᱜᱼᱟ᱾ ᱦᱳᱭ, ᱟᱫᱚ ᱜᱚᱢᱠᱮ, ᱚᱱᱟ ᱢᱟ ᱱᱟᱜ ᱠᱟᱛᱷᱟ, ᱛᱚ ᱪᱮᱫ ᱞᱮᱠᱟ ᱞᱮᱠᱷᱟᱱ ᱱᱩᱠᱩ ᱠᱚ ᱛᱩᱯᱩ ᱫᱟᱲᱮᱭᱟᱜᱼᱟ? ᱟᱫᱚ ᱱᱚᱣᱟ ᱵᱟᱵᱚᱫ ᱛᱮ ᱜᱟᱞᱢᱟᱨᱟᱣ ᱦᱩᱭᱩᱜᱼᱟ, ᱫᱩᱲᱩᱵ ᱦᱩᱭᱩᱜᱼᱟ, ᱫᱤᱥᱚᱢ ᱯᱟᱨᱜᱟᱱᱟ, ᱜᱷᱟᱴ ᱯᱟᱨᱜᱟᱱᱟ, ᱫᱮᱥ ᱫᱤᱥᱚᱢ ᱠᱚ ᱫᱩᱲᱩᱵᱼᱟ, ᱫᱩᱲᱩᱵ ᱠᱟᱛᱮ ᱜᱚᱴᱟ ᱠᱟᱛᱮ ᱜᱮ ᱱᱩᱠᱩ ᱟᱨᱦᱚᱸ ᱫᱩᱥᱨᱟᱹ ᱚᱱᱟ ᱛᱩᱯᱩ ᱦᱚᱪᱚ ᱨᱮᱱᱟᱜ ᱫᱟᱣ ᱵᱚᱱ ᱮᱢᱟ ᱠᱚᱣᱟ, ᱥᱮ ᱥᱚᱢᱟᱡᱽ ᱥᱟᱶᱛᱟ ᱨᱮ ᱪᱮᱫ ᱞᱮᱠᱟ ᱛᱟᱦᱮᱱᱟᱠᱚ, ᱚᱱᱠᱟ ᱞᱮᱠᱟ ᱱᱩᱠᱩ ᱨᱚᱯᱚᱲ ᱜᱚᱴᱟ ᱠᱟᱛᱮ ᱱᱩᱠᱩ ᱟᱵᱚ ᱠᱷᱮᱨᱣᱟᱲ ᱥᱟᱶᱛᱟ ᱥᱚᱢᱟᱡᱽ ᱨᱮ ᱱᱤᱨᱟᱹᱭ ᱱᱟᱯᱟᱭ ᱫᱚᱦᱚ ᱠᱚᱣᱟ᱾ ᱟᱫᱚ ᱜᱚᱢᱠᱮ, ᱱᱚᱣᱟ ᱦᱤᱡᱩᱜ ᱢᱟᱱᱮ ᱡᱮ ᱛᱩᱯᱩᱱ ᱦᱤᱡᱩᱜ ᱢᱟᱲᱟᱝ ᱟᱯᱮ ᱪᱤᱴᱷᱤ ᱥᱟᱠᱟᱢ ᱠᱚ ᱮᱢᱟ ᱯᱮ ᱛᱟᱦᱮᱸᱫ? ᱱᱚᱣᱟ ᱦᱚᱸ ᱱᱩᱠᱩ ᱵᱷᱩᱞ ᱟᱠᱟᱫᱼᱟ ᱠᱚ, ᱱᱚᱣᱟ ᱦᱤᱡᱩᱜ ᱢᱟᱲᱟᱝ ᱨᱮ ᱪᱤᱴᱷᱤ ᱥᱟᱠᱟᱢ ᱵᱟᱠᱚ ᱮᱢ ᱟᱠᱟᱫ ᱞᱮᱭᱟ᱾ ᱟᱯᱮ ᱜᱚᱢᱠᱮ ᱢᱤᱫᱴᱤᱡ ᱥᱤᱥᱴᱮᱢ ᱪᱮᱫᱟᱜ ᱵᱟᱯᱮ ᱫᱚᱦᱚᱭᱟ ᱜᱚᱢᱠᱮ? ᱢᱤᱫᱴᱤᱡ ᱛᱩᱯᱩᱱ ᱫᱚ ᱢᱟᱱᱮ ᱟᱵᱚ ᱥᱟᱠᱨᱟᱛ ᱯᱚᱨᱮ ᱠᱚ ᱛᱩᱯᱩᱱᱟ, ᱟᱯᱮ ᱪᱮᱫᱟᱜ ᱱᱚᱝᱠᱟ ᱚᱫᱤᱱᱮ ᱨᱮᱯᱮ ᱛᱩᱯᱩ ᱦᱚᱪᱚᱭᱟ? ᱦᱳᱭ, ᱚᱱᱟ ᱫᱚ ᱦᱟᱸᱜ ᱛᱤᱱᱟᱹᱜ ᱜᱟᱱ ᱜᱷᱟᱴ ᱨᱮ ᱚᱱᱠᱟ ᱜᱮ ᱨᱟᱠᱟᱵ ᱟᱠᱟᱱᱟ ᱠᱟᱛᱷᱟ, ᱛᱮᱦᱮᱧ ᱥᱟᱠᱨᱟᱛ ᱨᱮᱜᱮ ᱵᱚᱱ ᱛᱩᱯᱩᱱᱟ, ᱥᱟᱠᱨᱟᱛ ᱠᱚᱨᱮ ᱵᱟᱵᱚᱱ ᱛᱩᱯᱩᱱᱟ᱾ ᱥᱮ ᱛᱩᱯᱩᱱ ᱟᱵᱚ ᱱᱮᱰᱟ ᱢᱟᱦᱟ ᱫᱚ ᱚᱠᱟ ᱠᱟᱱᱟ, ᱱᱚᱜᱼᱚ ᱱᱚᱣᱟ ᱠᱟᱹᱴᱤᱡ ᱴᱷᱟᱹᱣᱠᱟᱹ ᱵᱩᱴᱟᱹ ᱛᱮᱦᱮᱧ ᱚᱱᱠᱟ ᱫᱩᱲᱩᱵ ᱠᱟᱛᱮ ᱯᱟᱨᱜᱟᱱᱟ ᱠᱚ ᱥᱮ ᱫᱤᱥᱚᱢ ᱦᱚᱲ ᱠᱚ, ᱫᱤᱥᱚᱢ ᱯᱟᱨᱜᱟᱱᱟ ᱠᱚ ᱛᱩᱞᱩᱡ ᱵᱟᱭ ᱜᱚᱴᱟ ᱟᱠᱟᱱ ᱛᱮ, ᱟᱫᱚ ᱠᱟᱹᱴᱤᱡ ᱚᱫᱤᱱ ᱨᱮᱦᱚᱸ ᱠᱚ ᱛᱩᱯᱩᱱ ᱠᱟᱱ ᱜᱮᱭᱟ, ᱢᱮᱱᱠᱷᱟᱱ ᱮᱱᱦᱚᱸ ᱛᱩᱯᱩᱱ ᱨᱮᱦᱚᱸ ᱠᱚ ᱜᱷᱟᱴ ᱯᱟᱨᱜᱟᱱᱟ ᱯᱟᱨᱢᱤᱥᱚᱱ ᱥᱮ ᱜᱷᱟᱴ ᱨᱮᱱᱟᱜ ᱯᱟᱨᱢᱤᱥᱚᱱ ᱦᱟᱛᱟᱣ ᱠᱟᱛᱮ ᱠᱚ ᱛᱩᱯᱩᱱᱟ᱾ ᱟᱹᱵᱤᱱᱟᱜ ᱧᱩᱛᱩᱢ ᱞᱟᱹᱭ ᱵᱤᱱ᱾ ᱜᱳᱯᱤᱱᱟᱛᱷ ᱢᱩᱨᱢᱩ᱾ ᱚᱸᱰᱮᱱ ᱠᱤᱱ? ᱚᱸᱰᱮᱱ ᱠᱤᱱ ᱫᱚ ᱱᱤᱛᱚᱜ ᱫᱚ ᱱᱟᱦᱟᱜ ᱱᱚᱜᱼᱚ ᱱᱚᱣᱟ ᱢᱤᱫ ᱡᱮᱠᱷᱟ ᱞᱤᱧ ᱵᱚᱸᱜᱟ ᱟᱠᱟᱫ ᱱᱟᱭᱠᱮ᱾ ᱟᱯᱮ ᱱᱟᱭᱠᱮ ᱦᱤᱥᱟᱹᱵ ᱛᱮ ᱚᱸᱰᱮ ᱪᱮᱫ ᱞᱮᱠᱟ ᱯᱮ ᱵᱚᱸᱜᱟᱭᱟ, ᱠᱟᱹᱴᱤᱡ ᱵᱤᱱ ᱞᱟᱹᱭᱟ? ᱟᱹᱞᱤᱧ ᱫᱚ ᱱᱟᱭᱠᱮ ᱦᱤᱥᱟᱹᱵ ᱛᱮᱞᱤᱧ ᱵᱚᱸᱜᱟᱭᱟ, ᱚᱸᱰᱮ ᱥᱤᱢ ᱞᱤᱧ ᱵᱚᱸᱜᱟᱭᱮᱫ ᱠᱚᱣᱟ, ᱠᱷᱚᱸᱰᱮᱜᱼᱟ ᱞᱤᱧ, ᱟᱫᱽᱣᱟ ᱪᱟᱣᱞᱮ ᱞᱤᱧ ᱪᱩᱨᱩᱡᱮᱜᱼᱟ, ᱛᱟᱨᱯᱚᱨᱮ ᱥᱤᱢ ᱞᱤᱧ ᱟᱹᱛᱤᱧᱮᱫ ᱠᱚᱣᱟ, ᱟᱹᱛᱤᱧ ᱠᱟᱛᱮ ᱞᱤᱧ ᱱᱚᱝᱠᱟ ᱫᱟᱜ ᱞᱤᱧ ᱪᱷᱟᱰᱟᱣᱮᱫ ᱠᱚᱛᱮ ᱞᱤᱧ ᱱᱟᱛᱮ ᱞᱤᱧ ᱛᱟᱭᱚᱢ ᱥᱮᱫ ᱞᱤᱧ ᱤᱭᱟᱹ ᱜᱚᱫ ᱠᱟᱠᱚ ᱠᱟᱱᱟ᱾ ᱟᱫᱚ ᱱᱟᱛᱮ ᱨᱮ ᱠᱚᱲᱟ ᱠᱚ ᱢᱮᱱᱟᱜ ᱠᱚᱣᱟ, ᱩᱱᱠᱩ ᱠᱚ ᱥᱟᱵ ᱠᱚᱣᱟ᱾ ᱥᱟᱵ ᱠᱟᱛᱮ ᱠᱚ? ᱟᱫᱚ ᱠᱚ ᱦᱟᱱᱛᱮ ᱠᱚ ᱤᱫᱤ ᱠᱚᱣᱟ ᱱᱟᱦᱟᱜ, ᱵᱚᱸᱜᱟ ᱪᱟᱵᱟ ᱠᱟᱛᱮ᱾ ᱫᱟᱞ ᱜᱚᱡ ᱠᱚᱣᱟ ᱠᱚ? ᱫᱟᱞ ᱜᱚᱡ ᱠᱚᱣᱟ ᱠᱚ᱾ ᱛᱚ ᱫᱟᱞ ᱜᱚᱡ ᱠᱟᱛᱮ ᱩᱱᱠᱩ ᱢᱟᱭᱟᱢ ᱫᱚ ᱚᱸᱰᱮ ᱯᱮ ᱪᱚᱰᱚᱨᱮᱜᱼᱟ ᱥᱮ ᱵᱟᱝ? ᱚᱸᱰᱮ ᱫᱚ ᱵᱟᱝᱟ, ᱢᱟᱭᱟᱢ ᱫᱚ ᱵᱟᱞᱮ ᱪᱚᱰᱚᱨᱟ᱾ ᱪᱮᱫ ᱠᱚᱯᱮ ᱵᱚᱸᱜᱟᱭᱟ? ᱟᱫᱚ ᱥᱤᱢ ᱩᱱᱠᱩ ᱜᱮ, ᱩᱱᱠᱩ ᱡᱟᱦᱮᱨ ᱟᱭᱳ ᱠᱚ, ᱢᱚᱬᱮ ᱠᱚ ᱛᱩᱨᱩᱭ ᱟᱨ ᱢᱟᱨᱟᱝ ᱵᱩᱨᱩ ᱱᱟᱦᱟᱜ᱾ ᱦᱳᱭ, ᱟᱫᱚ ᱚᱸᱰᱮ ᱠᱟᱭᱨᱟ ᱛᱟᱵᱮᱱ ᱠᱚ ᱪᱮᱫ? ᱠᱟᱭᱨᱟ ᱛᱟᱵᱮᱱ ᱫᱚ ᱩᱱᱠᱩ ᱜᱮᱞᱮ ᱮᱢᱟ ᱠᱚ ᱠᱟᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱩᱱᱠᱩ᱾ ᱦᱳᱭ, ᱟᱫᱚ ᱜᱚᱢᱠᱮ, ᱛᱚ ᱱᱚᱣᱟ ᱯᱮ ᱮᱢᱟ ᱠᱚ ᱠᱟᱱᱟ, ᱛᱚ ᱛᱮᱦᱮᱧ ᱱᱚᱣᱟ ᱜᱷᱟᱴ ᱨᱮ ᱪᱮᱫᱟᱜ ᱵᱟᱠᱚ ᱛᱟᱦᱮᱱ ᱠᱟᱱᱟ? ᱟᱫᱚ ᱱᱚᱰᱮ ᱫᱚ ᱱᱟᱦᱟᱜ ᱚᱱᱟ ᱩᱠᱷᱲᱟᱹ ᱢᱤᱴᱷᱟᱹᱭ ᱱᱟᱦᱟᱜ ᱞᱮ ᱵᱚᱸᱜᱟᱭᱮᱫ ᱛᱮ ᱚᱱᱟ ᱜᱮ ᱱᱟᱦᱟᱜ ᱠᱚ ᱵᱤᱨᱳᱫ ᱟᱠᱟᱫ ᱛᱟᱞᱮᱭᱟ᱾ ᱚᱱᱟ ᱠᱷᱟᱹᱛᱤᱨ ᱛᱟᱦᱚᱞᱮ ᱛᱮᱦᱮᱧ ᱫᱚᱯᱮ ᱨᱩᱣᱟᱹᱲ ᱠᱟᱱᱟ ᱛᱚ? ᱟᱨ ᱛᱮᱦᱮᱧ ᱫᱚ ᱦᱟᱸᱜ ᱞᱮ ᱨᱩᱣᱟᱹᱲ ᱠᱟᱱᱟ᱾ ᱛᱤᱥ ᱱᱟᱦᱟᱜ ᱟᱨᱚ ᱯᱮ ᱦᱤᱡᱩᱜᱼᱟ? ᱟᱫᱚ ᱨᱚᱯᱚᱲ ᱜᱚᱴᱟ ᱠᱟᱛᱮ, ᱟᱞᱮ ᱟᱹᱛᱩ ᱨᱤᱱ ᱨᱚᱯᱚᱲ ᱜᱚᱴᱟ ᱠᱟᱛᱮ, ᱡᱚᱛᱚ ᱦᱚᱲ ᱟᱞᱮ ᱢᱤᱫᱴᱮᱱ ᱞᱮ ᱫᱩᱯᱲᱩᱵ ᱠᱟᱛᱮ, ᱟᱫᱚ ᱱᱩᱠᱤᱱ ᱜᱷᱟᱴ ᱯᱟᱨᱜᱟᱱᱟ ᱴᱷᱮᱱ ᱞᱮ ᱦᱮᱡ ᱛᱮ ᱦᱩᱭ ᱟᱞᱮᱭᱟ᱾ ᱟᱨ ᱮᱸᱰᱮ ᱱᱚᱣᱟ ᱰᱤᱥᱤᱥᱚᱱ ᱫᱚ ᱱᱟᱦᱟᱜ ᱞᱮ ᱜᱟᱯᱟᱞ ᱢᱟᱨᱟᱣᱟ᱾ ᱮᱸᱰᱮ ᱯᱚᱨᱮ ᱱᱚᱣᱟ ᱜᱷᱟᱴ ᱨᱮ ᱛᱩᱯᱩᱱᱟ? ᱛᱩᱯᱩᱱᱟ, ᱦᱳᱭ᱾ ᱟᱹᱰᱤ ᱟᱭᱢᱟ ᱥᱟᱨᱦᱟᱣ᱾